ᱥᱚᱝᱥᱚᱫ ᱨᱮ 31ᱥᱮ ᱡᱟᱱᱩᱣᱟᱨᱤ ᱠᱷᱚᱱ ᱮᱛᱚᱦᱚᱵ ᱟᱠᱟᱱᱟ ᱵᱟᱡᱮᱴ ᱥᱮᱥᱚᱱ ᱠᱟᱹᱢᱤ ᱦᱚᱨᱟ᱾ ᱱᱚᱣᱟ ᱠᱟᱹᱢᱤ ᱦᱚᱨᱟ ᱨᱮ ᱜᱟᱯᱟ ᱫᱤᱥᱚᱢ ᱨᱮᱱ ᱯᱨᱮᱥᱤᱰᱮᱱᱴ ᱨᱟᱢᱱᱟᱛᱷ ᱠᱳᱵᱤᱱᱫ ᱱᱚᱣᱟ ᱠᱟᱹᱢᱤ ᱦᱚᱨᱟ ᱮᱛᱚᱦᱚᱵᱟᱭ᱾ ᱤᱭᱩᱱᱤᱭᱚᱱ ᱯᱷᱟᱭᱱᱟᱱᱥ ᱢᱤᱱᱤᱥᱴᱟᱨ ᱱᱤᱨᱢᱚᱞᱟ ᱥᱤᱛᱟᱨᱟᱢᱚᱱ ᱫᱟᱨᱟᱭ ᱠᱟᱱ 1 ᱯᱷᱮᱵᱽᱨᱩᱣᱟᱨᱤ ᱦᱤᱞᱳᱜ ᱞᱳᱠᱥᱚᱵᱷᱟ ᱨᱮ ᱵᱟᱡᱮᱴ 2022 ᱮ ᱥᱚᱫᱚᱨᱟᱭ᱾ ᱠᱳᱨᱳᱱᱟ ᱟᱡᱟᱨ ᱨᱮᱭᱟᱜ ᱛᱮᱥᱟᱨ ᱦᱮᱞᱠᱟᱣ ᱛᱟᱞᱟᱨᱮ ᱱᱚᱣᱟ ᱤᱭᱩᱱᱤᱭᱚᱱ ᱵᱟᱡᱮᱴ ᱨᱮ ᱟᱹᱰᱤᱜᱟᱱ ᱦᱚᱲ ᱠᱚᱣᱟᱜ ᱟᱥ ᱢᱮᱱᱟᱜ ᱟᱠᱟᱫᱟ ᱡᱮ ᱱᱚᱣᱟ ᱵᱟᱡᱮᱴ ᱨᱮ ᱯᱟᱞᱮ ᱠᱷᱟᱱ ᱡᱟᱦᱟᱱᱟᱜ ᱱᱟᱣᱟᱱᱟᱜ ᱢᱤᱫ ᱯᱟᱹᱣᱲᱤ ᱞᱟᱦᱟ ᱫᱟᱲᱮᱭᱟᱜᱼᱟᱭ᱾ ᱱᱚᱣᱟ ᱵᱟᱡᱮᱴ ᱥᱮᱥᱚᱱ ᱨᱮᱭᱟᱜ ᱠᱟᱹᱢᱤ ᱦᱚᱨᱟ 31 ᱡᱟᱱᱩᱣᱟᱨᱤ, ᱢᱮᱱᱫᱚ ᱜᱟᱯᱟ, ᱫᱤᱥᱚᱢ ᱨᱤᱱᱤᱡ ᱨᱟᱥᱴᱨᱚᱯᱚᱛᱤ ᱱᱚᱣᱟ ᱵᱟᱡᱮᱴ ᱥᱮᱥᱚᱱ ᱨᱮᱭᱟᱜ ᱠᱟᱹᱢᱤ ᱦᱚᱨᱟ ᱮᱛᱚᱦᱚᱵᱚᱜᱼᱟ᱾ ᱤᱱᱟᱹ ᱛᱟᱭᱚᱢ 1 ᱯᱷᱮᱵᱽᱨᱩᱣᱟᱨᱤ ᱦᱤᱞᱳᱜ ᱤᱭᱩᱱᱤᱭᱚᱱ ᱯᱷᱟᱭᱱᱟᱱᱥ ᱢᱤᱱᱤᱥᱴᱟᱨ ᱞᱳᱠᱥᱚᱵᱷᱟ ᱨᱮ 11 ᱵᱟᱡᱮ ᱚᱠᱛᱚ ᱵᱟᱡᱮᱴ ᱤᱫᱤ ᱠᱟᱛᱮ ᱟᱡᱟᱜ ᱵᱷᱟᱥᱚᱱ ᱮ ᱮᱛᱚᱦᱚᱵᱟᱭ᱾ ᱵᱟᱲᱟᱭ ᱛᱮᱱᱟᱜ ᱠᱟᱛᱷᱟ ᱠᱟᱱᱟ, ᱱᱤᱛ ᱢᱚᱬᱮ ᱜᱚᱴᱮᱡ ᱯᱚᱱᱚᱛ ᱨᱮ ᱦᱩᱭᱩᱜ ᱞᱟᱹᱜᱤᱫ ᱵᱤᱫᱷᱟᱱᱥᱚᱵᱷᱟ ᱵᱟᱪᱷᱱᱟᱣ᱾ ᱱᱚᱣᱟ ᱵᱤᱫᱷᱟᱱᱥᱚᱵᱷᱟ ᱵᱟᱪᱷᱱᱟᱣ ᱢᱟᱲᱟᱝ ᱨᱮᱜᱮ ᱛᱟᱞᱢᱟ ᱥᱚᱨᱠᱟᱨ ᱱᱚᱣᱟ ᱢᱚᱬᱮ ᱜᱚᱴᱮᱡ ᱯᱚᱱᱚᱛ ᱠᱚ ᱞᱟᱹᱜᱤᱫ ᱛᱮ ᱟᱹᱰᱤᱜᱟᱱ ᱯᱚᱨᱛᱚᱱ ᱯᱟᱞᱮ ᱠᱷᱟᱱᱮ ᱩᱪᱷᱟᱹᱱ ᱫᱟᱲᱮᱭᱟᱜᱼᱟᱭ᱾ ᱥᱟᱶᱛᱮ ᱱᱚᱣᱟ ᱦᱚᱸ ᱵᱟᱲᱟᱭᱚᱜ ᱠᱟᱱᱟ ᱡᱮ ᱡᱟᱦᱟᱸ ᱛᱤᱱᱟᱹᱜ ᱜᱮ ᱱᱤᱛ ᱥᱮᱞᱟᱨᱤᱰ ᱠᱚ ᱢᱮᱱᱟᱜ ᱟᱠᱟᱫ ᱠᱚᱣᱟ, ᱩᱱᱠᱩ ᱴᱮᱠᱥ ᱨᱮ ᱪᱷᱩᱴ ᱮᱢ ᱞᱟᱹᱜᱤᱫ ᱛᱮ ᱟᱥ ᱨᱮ ᱢᱮᱱᱟᱜ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾